ᱱᱚᱜᱼᱚᱭ᱾ ᱱᱚᱜᱼᱚᱭ ᱧᱮᱞ ᱯᱮ, ᱯᱩᱨᱟᱹ ᱮᱠᱮᱱ ᱦᱟᱥᱟ ᱜᱮ ᱧᱮᱞᱚᱜ ᱠᱟᱱᱟ ᱱᱚᱣᱟ, ᱟᱨ ᱰᱷᱟᱹᱞᱟᱹᱭ ᱠᱟᱱᱟ, ᱱᱚᱣᱟ ᱰᱷᱟᱹᱞᱟᱹᱭ ᱠᱟᱱᱟ᱾ ᱦᱳᱭ᱾ ᱦᱮᱸ᱾ ᱦᱮᱸᱥᱮ? ᱱᱚᱜᱼᱚᱭ ᱱᱚᱝᱠᱟ ᱦᱚᱸ ᱰᱷᱟᱹᱞᱟᱹᱭ, ᱚᱱᱟ ᱦᱟᱥᱟ ᱥᱟᱵ ᱠᱟᱛᱮ ᱨᱟᱠᱟᱵ ᱧᱚᱜ ᱵᱤᱱ ᱥᱮ᱾ ᱱᱚᱜᱼᱚᱭ ᱥᱤᱢᱮᱱᱴ ᱠᱟᱱᱟ ᱱᱟᱦᱟᱜ, ᱱᱚᱣᱟ ᱢᱟ ᱢᱚᱥᱞᱟ ᱠᱟᱱᱟ᱾ ᱢᱚᱥᱞᱟ ᱠᱟᱱᱟ ᱦᱩᱱᱟᱹᱝ, ᱱᱚᱣᱟ ᱫᱚ ᱢᱚᱥᱞᱟ᱾ ᱰᱷᱟᱹᱞᱟᱹᱭ ᱢᱟᱞ ᱠᱟᱱᱟ, ᱰᱷᱟᱹᱞᱟᱹᱭ ᱢᱟᱞ᱾ ᱧᱮᱞᱚᱜ ᱠᱟᱱᱟ᱾ ᱦᱟᱥᱟ ᱞᱮᱠᱟ ᱧᱮᱞᱚᱜ ᱠᱟᱱ᱾ ᱰᱷᱟᱹᱞᱟᱹᱭ ᱢᱟᱞ ᱠᱟᱱᱟ, ᱰᱷᱟᱹᱞᱟᱹᱭ ᱢᱟᱞ᱾ ᱰᱷᱟᱹᱞᱟᱹᱭ ᱢᱟᱞ᱾ ᱛᱤ ᱛᱮ ᱪᱷᱟᱲᱟᱣ ᱠᱟᱱᱟ, ᱱᱚᱝᱠᱟ, ᱱᱚᱝᱠᱟ ᱠᱟᱱᱟ ᱱᱚᱣᱟ᱾ ᱦᱮᱸ, ᱫᱚᱦᱲᱟ ᱪᱷᱟᱲᱟᱣ ᱥᱮ ᱫᱚᱦᱲᱟ᱾ ᱰᱷᱟᱹᱞᱟᱹᱭ ᱢᱟᱞ᱾ ᱰᱷᱟᱹᱞᱟᱹᱭ ᱢᱟᱞ ᱦᱚᱸ ᱵᱟᱭ ᱪᱷᱟᱲᱟᱣ᱾ ᱵᱟᱝ ᱜᱮ, ᱟᱪᱪᱷᱟ, ᱴᱷᱤᱠ ᱜᱮᱭᱟ, ᱦᱚᱞᱟᱱᱟᱜ ᱠᱟᱱᱟ, ᱛᱮᱦᱮᱧ ᱱᱚᱨᱚᱢ ᱜᱮᱭᱟ, ᱢᱟᱱᱟᱜ ᱠᱟᱱᱟ ᱵᱚᱱ᱾ ᱠᱤᱱᱛᱩ ᱟᱞᱟᱜᱽ ᱦᱩᱱᱟᱹᱝ ᱨᱚᱝ ᱦᱩᱱᱟᱹᱝ ᱧᱮᱞᱚᱜ ᱫᱚᱨᱠᱟᱨ᱾ ᱦᱚᱸ, ᱢᱟᱱᱮ ᱨᱚᱝ ᱦᱩᱱᱟᱹᱝ ᱥᱤᱢᱮᱱᱴ ᱠᱟᱞᱟᱨ ᱦᱚᱸ ᱱᱟᱥᱮ ᱨᱮᱦᱚᱸ ᱦᱩᱱᱟᱹᱝ ᱦᱤᱡᱩᱜ ᱠᱟᱛᱷᱟ ᱪᱮ᱾ ᱯᱨᱚᱛᱷᱚᱢ ᱦᱤᱞᱳᱜ ᱫᱚ ᱵᱟᱭ ᱫᱷᱚᱨᱟᱜᱼᱟ, ᱠᱤᱱᱛᱩ ᱛᱮᱦᱮᱧ ᱢᱟ ᱦᱩᱱᱟᱹᱝ ᱚᱱᱟ ᱠᱟᱞᱟᱨ ᱨᱟᱠᱟᱵ ᱨᱮᱱᱟᱜ ᱠᱟᱛᱷᱟ᱾ ᱦᱚᱞᱟ ᱛᱮᱦᱮᱧ ᱥᱚᱨᱠᱟᱨ ᱛᱮᱦᱮᱧ ᱟᱹᱰᱤ ᱞᱮᱠᱟᱱᱟᱜ ᱩᱛᱱᱟᱹᱣ ᱨᱮᱭᱟᱜ ᱡᱳᱡᱚᱱᱟᱭ ᱥᱟᱵ ᱨᱟᱠᱟᱵ ᱟᱠᱟᱫᱼᱟ, ᱡᱮᱢᱚᱱ ᱦᱚᱲ ᱦᱚᱯᱚᱱ ᱠᱚ ᱱᱟᱯᱟᱭ ᱛᱮ ᱟᱠᱚᱣᱟᱜ ᱫᱤᱱᱟᱹᱢ ᱡᱤᱣᱤ ᱠᱷᱟᱸᱰᱟᱣ ᱦᱩᱭ ᱫᱟᱲᱮᱭᱟᱜ ᱥᱟᱶᱛᱮ ᱱᱟᱭ ᱱᱟᱯᱟᱭ ᱛᱮ ᱦᱤᱡᱩᱜ ᱥᱮᱱᱚᱜ ᱫᱟᱲᱮᱭᱟᱜ ᱢᱟᱠᱚ᱾ ᱚᱱᱟ ᱫᱤᱥᱟᱹ ᱠᱟᱛᱮ ᱥᱚᱨᱠᱟᱨ ᱫᱚ ᱱᱟᱯᱟᱭ ᱱᱟᱯᱟᱭ ᱦᱚᱨ ᱰᱟᱦᱟᱨ ᱪᱮᱦᱨᱟ ᱥᱚᱲᱚᱠ ᱨᱮᱭᱟᱜ ᱦᱚᱸ ᱵᱮᱵᱚᱥᱛᱷᱟᱭᱮᱫᱼᱟᱭ᱾ ᱡᱟᱦᱟᱸ ᱞᱮᱠᱟ ᱢᱮᱱ ᱜᱟᱱᱚᱜᱼᱟ, ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱴᱷᱮᱱ ᱠᱷᱚᱱ ᱮᱦᱚᱵ ᱠᱟᱛᱮ ᱟᱹᱰᱤ ᱞᱮᱠᱟᱱᱟᱜ ᱥᱚᱲᱚᱠ ᱡᱳᱡᱚᱱᱟ ᱥᱚᱨᱠᱟᱨᱮ ᱩᱨᱟᱹᱞ ᱨᱟᱠᱟᱵ ᱟᱠᱟᱫᱼᱟ, ᱡᱮᱢᱚᱱ ᱦᱚᱲ ᱦᱚᱯᱚᱱ ᱠᱚ ᱦᱤᱡᱩᱜ ᱥᱮᱱᱚᱜ ᱨᱮᱠᱚ ᱥᱩᱵᱤᱫᱷᱟᱜ ᱢᱟ᱾ ᱢᱮᱱᱠᱷᱟᱱ ᱛᱮᱦᱮᱧ ᱱᱚᱝᱠᱟᱱ ᱢᱤᱫ ᱪᱤᱛᱟᱹᱨ ᱧᱮᱞ ᱧᱟᱢ ᱟᱠᱟᱱ ᱫᱚ, ᱧᱮᱞ ᱞᱮᱠᱷᱟᱱᱮᱢ ᱞᱮᱵᱮᱫ ᱟᱠᱟᱫ ᱡᱟᱸᱜᱟ ᱞᱟᱛᱟᱨ ᱨᱮᱭᱟᱜ ᱦᱟᱥᱟ ᱫᱷᱟᱥᱟᱣᱮᱱ ᱞᱮᱠᱟᱢ ᱟᱹᱭᱠᱟᱹᱣ ᱜᱚᱫᱟ᱾ ᱫᱮᱞᱟ ᱵᱚᱱ ᱧᱮᱞ ᱥᱟᱢᱜᱮᱭᱟ ᱚᱱᱟ ᱵᱮᱣᱨᱟ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱚᱦᱚᱲᱫᱟ ᱵᱞᱚᱠ ᱨᱮ ᱢᱮᱱᱟᱜ ᱟᱠᱟᱫ ᱡᱷᱚᱨᱟᱰᱤ ᱥᱩᱨ ᱱᱩᱣᱟᱜᱟᱸ, ᱡᱟᱦᱟᱸ ᱫᱚ ᱨᱚᱜᱷᱩᱱᱟᱛᱷᱰᱤ ᱢᱮᱱᱛᱮ ᱦᱚᱸ ᱵᱟᱰᱟᱭᱚᱜᱼᱟ᱾ ᱚᱱᱟ ᱨᱚᱜᱷᱩᱱᱟᱛᱷᱰᱤ ᱟᱹᱛᱩ ᱞᱮᱠᱟᱛᱮ ᱢᱤᱫ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱯᱟᱦᱴᱟ ᱠᱷᱚᱱ ᱢᱤᱫ ᱥᱚᱲᱚᱠ ᱥᱮᱱ ᱟᱠᱟᱱᱟ᱾ ᱟᱫᱚ ᱚᱱᱟ ᱥᱚᱲᱚᱠ ᱨᱮᱭᱟᱜ ᱜᱮ ᱚᱥᱟᱨ ᱠᱟᱹᱢᱤ ᱦᱚᱨᱟ ᱛᱚᱸᱜᱮ ᱢᱮᱱᱟᱜ ᱟᱠᱟᱫᱼᱟ᱾ ᱢᱮᱱᱠᱷᱟᱱ ᱚᱱᱟ ᱦᱚᱨ ᱥᱚᱲᱚᱠ ᱚᱥᱟᱨ ᱠᱟᱹᱢᱤ ᱦᱚᱨᱟ ᱱᱚᱝᱠᱟ ᱥᱟᱯᱲᱟᱣ ᱟᱠᱟᱱ ᱫᱚ, ᱵᱤᱱᱟᱹ ᱥᱤᱢᱮᱱᱴ ᱛᱮ ᱦᱚᱨ ᱰᱟᱦᱟᱨ ᱵᱮᱱᱟᱣ ᱠᱟᱹᱢᱤ ᱦᱚᱨᱟ ᱪᱟᱹᱞᱩ ᱢᱮᱱᱟᱜᱼᱟ᱾ ᱟᱹᱞᱤᱧᱟᱜ ᱧᱩᱛᱩᱢ ᱠᱟᱹᱨᱩ ᱴᱩᱰᱩ, ᱟᱹᱛᱩ ᱫᱚ ᱱᱟᱦᱟᱜ ᱨᱚᱜᱷᱩᱱᱟᱰᱤ᱾ ᱱᱚᱰᱮ ᱡᱟᱦᱟᱸ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱠᱟᱹᱢᱤ ᱦᱩᱭᱩᱜ ᱠᱟᱱᱟ, ᱱᱚᱣᱟ ᱨᱳᱰ ᱨᱮ ᱡᱟᱦᱟᱸ ᱰᱷᱟᱹᱞᱟᱹᱭ ᱠᱟᱹᱢᱤ, ᱰᱷᱟᱹᱞᱟᱹᱭ ᱠᱟᱹᱢᱤ ᱟᱞᱮ ᱞᱮ ᱧᱮᱞᱮᱜᱼᱟ ᱡᱮ ᱰᱷᱟᱹᱞᱟᱹᱭ ᱠᱟᱹᱢᱤ ᱨᱮ ᱵᱟᱹᱞᱤ ᱟᱨ ᱢᱮᱴᱟᱞ ᱥᱤᱢᱮᱱᱴ ᱞᱟᱜᱟᱣ ᱨᱮᱱᱟᱜ ᱠᱟᱛᱷᱟ, ᱵᱟᱹᱞᱤ ᱢᱮᱴᱟᱞ ᱥᱤᱢᱮᱱᱴ ᱞᱟᱜᱟᱣ ᱨᱮᱱᱟᱜ ᱠᱟᱛᱷᱟ᱾ ᱠᱤᱱᱛᱩ ᱱᱚᱰᱮ ᱞᱮ ᱧᱮᱞᱮᱜᱼᱟ, ᱵᱟᱹᱞᱤ ᱠᱟᱱᱟ ᱪᱮ ᱦᱟᱥᱟ ᱠᱟᱱᱟ ᱪᱮ ᱢᱩᱨᱩᱢ ᱠᱟᱱᱟ, ᱟᱞᱮ ᱵᱟᱞᱮ ᱴᱷᱤᱠᱟᱹ ᱫᱟᱲᱮᱭᱟᱜ ᱠᱟᱱᱟ᱾ ᱟᱨ ᱰᱷᱟᱹᱞᱟᱹᱭ ᱨᱮᱦᱚᱸ ᱡᱟᱦᱟᱸ ᱛᱤᱱᱟᱹᱜ ᱧᱮᱞᱚᱜᱚᱜ ᱠᱟᱱᱟ, ᱱᱚᱜᱼᱚᱭ ᱛᱟᱨᱟᱝ ᱰᱷᱟᱹᱞᱟᱹᱭ ᱢᱟᱞ ᱦᱚᱸ ᱱᱚᱜᱼᱚ ᱱᱚᱝᱠᱟ ᱦᱚᱞᱟ ᱰᱷᱟᱹᱞᱟᱹᱭ ᱟᱠᱟᱱᱟ, ᱛᱮᱦᱮᱧ ᱦᱟᱹᱨᱤᱡ ᱛᱮᱦᱚᱸ ᱱᱚᱜᱼᱚᱭ ᱯᱩᱸᱰ ᱦᱚᱸ ᱵᱟᱭ ᱧᱮᱞᱚᱜ ᱠᱟᱱᱟ, ᱯᱩᱨᱟᱹ ᱞᱚᱥᱚᱫ ᱩᱛᱟᱹᱨ ᱧᱮᱞᱚᱜ ᱠᱟᱱᱟ᱾ ᱱᱚᱰᱮ ᱞᱮ ᱡᱟᱦᱟᱸ ᱛᱤᱱᱟᱹᱜ ᱞᱮ ᱩᱴᱠᱟᱹ ᱞᱮᱜᱼᱟ, ᱯᱩᱨᱟᱹ ᱦᱟᱥᱟ ᱩᱛᱟᱹᱨ, ᱢᱟᱱᱮ ᱪᱮᱫ ᱦᱚᱸ ᱵᱟᱭ ᱴᱷᱤᱠᱟᱹᱜ ᱠᱟᱱᱟ ᱡᱮ ᱱᱚᱰᱮ ᱥᱤᱢᱮᱱᱴ ᱠᱟᱱᱟ ᱪᱮ ᱦᱟᱥᱟ ᱠᱟᱱᱟ, ᱵᱟᱞᱮ ᱴᱷᱤᱠᱟᱹ ᱫᱟᱲᱮᱭᱟᱜ ᱠᱟᱱᱟ᱾ ᱟᱫᱚ ᱱᱚᱣᱟ ᱜᱮ ᱨᱟᱥᱛᱟ ᱠᱚ ᱵᱮᱱᱟᱜᱼᱟ, ᱱᱚᱣᱟ ᱫᱚ ᱡᱚᱛᱚ ᱦᱚᱲᱟᱜ ᱥᱩᱵᱤᱫᱷᱟ ᱞᱟᱹᱜᱤᱫ ᱠᱟᱱᱟ, ᱡᱮᱢᱚᱱ ᱛᱮ ᱠᱤᱪᱷᱤ ᱫᱚ ᱢᱟᱴᱮᱨᱤᱭᱟᱞ ᱡᱟᱦᱟᱸ ᱚᱱᱩᱥᱟᱨ ᱵᱮᱱᱟᱣ ᱨᱮᱱᱟᱜ ᱠᱟᱛᱷᱟ, ᱚᱱᱟ ᱚᱱᱩᱥᱟᱨ ᱵᱮᱱᱟᱜ ᱢᱟ ᱟᱨ ᱱᱟᱯᱟᱭ ᱵᱮᱱᱟᱜ ᱢᱟ, ᱚᱱᱟ ᱵᱚᱱ ᱢᱮᱱᱮᱜᱼᱟ ᱟᱵᱚ ᱫᱚ᱾ ᱪᱮ ᱚᱠᱚᱭ ᱦᱚᱸ ᱠᱷᱟᱨᱟᱯ ᱠᱚᱫᱚ ᱱᱟᱦᱟᱜ ᱵᱟᱵᱚᱱ ᱢᱮᱛᱟ ᱠᱚ ᱠᱟᱱᱟ᱾ ᱟᱨ ᱡᱚᱛᱚ ᱦᱚᱲᱟᱜ ᱠᱟᱱ ᱜᱮᱭᱟ ᱱᱟᱦᱟᱜ ᱨᱟᱥᱛᱟ ᱫᱚ, ᱪᱤᱠᱟᱹᱛᱮ ᱟᱞᱮ ᱦᱚᱸ ᱱᱟᱦᱟᱜ ᱱᱚᱣᱟ ᱠᱩᱞᱦᱤ ᱩᱛᱟᱹᱨ ᱠᱟᱱᱟ, ᱠᱩᱞᱦᱤ ᱩᱛᱟᱹᱨ ᱠᱟᱱᱟ, ᱤᱱᱟᱹ ᱠᱷᱟᱱ ᱢᱟᱱᱮ ᱵᱮᱥ ᱵᱮᱱᱟᱜ ᱠᱷᱟᱱ ᱡᱚᱛᱚ ᱫᱤᱱ ᱟᱞᱮ ᱦᱚᱸ ᱵᱮᱥ ᱞᱮ ᱦᱤᱡᱩᱜ ᱥᱮᱱᱚᱜᱼᱟ᱾ ᱱᱚᱣᱟ ᱥᱤᱫᱷᱟᱹ ᱪᱤᱛᱟᱹᱨ ᱨᱮ ᱟᱯᱮ ᱥᱟᱱᱟᱢ ᱯᱮ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟ, ᱚᱠᱟ ᱞᱮᱠᱟ ᱥᱤᱢᱮᱱᱴ ᱵᱮᱜᱚᱨ ᱚᱠᱟ ᱞᱮᱠᱟ ᱢᱮᱴᱟᱞ ᱟᱨ ᱵᱟᱹᱞᱤ ᱠᱚ ᱢᱮᱥᱟ ᱠᱟᱛᱮ ᱠᱟᱹᱢᱤ ᱦᱩᱭᱩᱜ ᱠᱟᱱᱟ ᱰᱟᱦᱟᱨ ᱠᱟᱹᱢᱤ᱾ ᱥᱚᱨᱠᱟᱨ ᱛᱮᱦᱮᱧ ᱠᱳᱴᱤ ᱠᱳᱴᱤ ᱴᱟᱠᱟᱭ ᱠᱷᱚᱨᱪᱟᱭᱮᱫᱼᱟ ᱱᱟᱯᱟᱭ ᱦᱚᱨ ᱰᱟᱦᱟᱨ, ᱱᱟᱯᱟᱭ ᱥᱚᱲᱚᱠ ᱞᱟᱹᱜᱤᱫ ᱛᱮ, ᱢᱮᱱᱠᱷᱟᱱ ᱛᱮᱦᱮᱧ ᱫᱚ ᱱᱚᱰᱮ ᱱᱚᱣᱟ ᱠᱚ ᱤᱫᱤ ᱠᱟᱛᱮ ᱚᱱᱟ ᱨᱮᱭᱟᱜ ᱯᱩᱨᱟᱹ ᱩᱞᱴᱟᱹ ᱜᱮ ᱧᱮᱞ ᱧᱟᱢᱚᱜ ᱠᱟᱱᱟ᱾ ᱵᱟᱹᱞᱤ ᱟᱨ ᱢᱮᱴᱟᱞ ᱥᱤᱢᱮᱱᱴ ᱡᱟᱭᱜᱟ ᱨᱮ ᱞᱚᱥᱚᱫ ᱞᱚᱯᱚᱨ ᱦᱟᱥᱟ ᱮᱢ ᱠᱟᱛᱮ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱠᱟᱹᱢᱤ ᱦᱚᱨᱟ ᱦᱩᱭ ᱥᱟᱹᱛᱚᱜ ᱠᱟᱱᱟ᱾ ᱱᱚᱣᱟ ᱠᱟᱹᱢᱤ ᱦᱚᱨᱟ ᱧᱮᱞᱛᱮ ᱟᱹᱛᱩ ᱨᱮᱱ ᱵᱩᱫᱽᱫᱷᱤᱡᱤᱵᱤ ᱱᱚᱝᱠᱟᱱ ᱱᱤᱫᱷᱟᱹᱱ ᱟᱱᱟᱜ ᱠᱟᱹᱢᱤ ᱦᱚᱨᱟ ᱠᱚ ᱵᱤᱨᱳᱫ ᱟᱠᱟᱫᱼᱟ᱾ ᱫᱮᱞᱟ ᱵᱚᱱ ᱵᱟᱰᱟᱭᱟ ᱱᱚᱣᱟ ᱠᱟᱹᱢᱤ ᱦᱚᱨᱟ ᱪᱮ ᱱᱚᱣᱟ ᱵᱟᱵᱚᱫ ᱛᱮ ᱟᱹᱛᱩ ᱦᱚᱲ ᱠᱚᱣᱟᱜ ᱨᱟᱭ ᱪᱮᱫ ᱠᱚ ᱢᱮᱱᱮᱫᱼᱟ᱾ ᱡᱚᱦᱟᱨ ᱜᱮ ᱥᱟᱱᱟᱢ ᱠᱚ᱾ ᱟᱹᱞᱤᱧ ᱫᱚ ᱟᱹᱱᱛᱩ ᱥᱚᱨᱮᱱ, ᱟᱹᱛᱩ ᱟᱹᱥᱩᱨᱜᱷᱟᱹᱴᱤ᱾ ᱟᱫᱚ ᱛᱮᱦᱮᱧ ᱫᱚ ᱫᱩᱠ ᱥᱟᱶᱛᱮ ᱞᱟᱹᱭ ᱯᱟᱲᱟᱣ ᱟᱞᱮ ᱠᱟᱱᱟ ᱡᱮ ᱵᱟᱝ, ᱱᱚᱜᱼᱚᱭ ᱛᱮᱦᱮᱧ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱪᱮ ᱪᱮᱫ ᱡᱳᱡᱚᱱᱟ ᱠᱟᱱᱟ, ᱚᱱᱟ ᱦᱚᱸ ᱱᱤᱛᱚᱜ ᱫᱷᱟᱹᱵᱤᱡ ᱵᱟᱞᱮ ᱵᱟᱲᱟᱭ ᱟᱠᱟᱫᱼᱟ᱾ ᱟᱫᱚ ᱱᱤᱛᱚᱜ ᱨᱳᱰ ᱠᱚ ᱵᱮᱱᱟᱣᱮᱫᱼᱟ, ᱨᱟᱥᱛᱟ ᱠᱚ ᱚᱥᱟᱨᱮᱫᱼᱟ, ᱛᱚ ᱟᱹᱰᱤ ᱨᱟᱹᱥᱠᱟᱹ ᱠᱟᱛᱷᱟ ᱠᱟᱱᱟ ᱱᱚᱣᱟ ᱦᱚᱸ, ᱪᱤᱠᱟᱹᱛᱮ ᱥᱚᱨᱠᱟᱨᱤ ᱠᱟᱹᱢᱤ ᱠᱟᱱᱟ᱾ ᱛᱚ ᱠᱟᱹᱢᱤ ᱫᱚᱠᱚ ᱠᱟᱹᱢᱤᱭᱮᱫᱼᱟ, ᱚᱥᱟᱨᱮᱫᱼᱟ ᱠᱚ᱾ ᱟᱫᱚ ᱱᱚᱜᱼᱚ ᱱᱚᱝᱠᱟ ᱜᱚᱢᱠᱮ, ᱟᱯᱮ ᱦᱚᱸ ᱱᱚᱜᱼᱚᱭ ᱠᱮᱢᱨᱟ ᱠᱚᱯᱮ ᱟᱹᱜᱩ ᱟᱠᱟᱫ ᱛᱟᱵᱚᱱᱟ, ᱱᱚᱜᱼᱚ ᱱᱚᱣᱟ ᱠᱚᱨᱮ ᱧᱮᱞ ᱯᱮ, ᱱᱚᱜᱼᱚᱭ ᱱᱤᱛᱚᱜ ᱦᱚᱸ ᱱᱚᱜᱼᱚᱭ ᱦᱟᱥᱟ ᱠᱚ ᱤᱭᱟᱹ ᱞᱮᱠᱷᱟᱡ ᱫᱚ ᱱᱚᱜᱼᱚ ᱱᱚᱝᱠᱟ ᱱᱚᱛᱮ ᱦᱚᱸ ᱫᱮᱠᱷᱟᱣ ᱧᱚᱜ ᱟᱠᱚ ᱵᱤᱱ ᱡᱮ ᱢᱟᱱᱮ ᱦᱟᱥᱟ ᱞᱮᱠᱟ ᱧᱮᱞᱚᱜ ᱠᱟᱱᱟ᱾ ᱱᱚᱣᱟ ᱫᱚ ᱪᱮᱫ ᱞᱮᱠᱟ ᱰᱷᱟᱹᱞᱟᱹᱭ ᱟᱠᱟᱫᱼᱟ ᱠᱚ ᱪᱮ ᱦᱟᱥᱟ ᱛᱮᱠᱚ ᱵᱮᱱᱟᱣ ᱟᱠᱟᱫ ᱞᱮ, ᱟᱞᱮ ᱱᱤᱛᱚᱜ ᱫᱷᱟᱹᱵᱤᱡ ᱵᱟᱞᱮ ᱴᱷᱤᱠᱟᱹ ᱫᱟᱲᱮᱭᱟᱜ ᱠᱟᱱᱟ᱾ ᱪᱮ ᱪᱮᱫ ᱞᱮᱠᱟ ᱱᱚᱣᱟ ᱥᱠᱤᱢ ᱨᱮ ᱪᱮᱫ ᱞᱮᱠᱟ ᱢᱮᱱᱟᱜᱼᱟ, ᱪᱮᱫ ᱞᱮᱠᱟ ᱮᱥᱴᱤᱢᱮᱴ ᱢᱮᱱᱟᱜᱼᱟ, ᱚᱱᱟ ᱦᱚᱸ ᱱᱤᱛᱚᱜ ᱫᱷᱟᱹᱵᱤᱡ ᱵᱟᱞᱮ ᱵᱟᱲᱟᱭ ᱟᱠᱟᱫᱼᱟ᱾ ᱟᱫᱚ ᱱᱤᱛᱚᱜ ᱫᱚ ᱱᱚᱜᱼᱚᱭ ᱧᱮᱞ ᱵᱤᱱ, ᱱᱚᱜᱼᱚᱭ ᱦᱟᱥᱟ ᱛᱮᱠᱚ ᱰᱷᱟᱹᱞᱟᱹᱭ ᱟᱠᱟᱫ ᱞᱮᱠᱟ ᱞᱮ ᱧᱮᱞᱮᱫᱼᱟ᱾ ᱱᱚᱣᱟ ᱢᱟ ᱰᱷᱟᱹᱞᱟᱹᱭ ᱠᱟᱱᱟ᱾ ᱟᱫᱚ ᱤᱱᱟᱹᱜᱮ ᱫᱩᱠ ᱫᱷᱟᱨᱟ ᱞᱮ ᱵᱩᱡᱷᱟᱹᱣᱮᱫᱼᱟ᱾ ᱫᱟᱹᱵᱤ ᱫᱚ ᱱᱚᱣᱟ ᱨᱟᱥᱛᱟ ᱦᱚᱸ ᱵᱮᱱᱟᱜ ᱢᱟ, ᱡᱚᱛᱚᱣᱟᱜ ᱜᱮ ᱱᱟᱯᱟᱭ ᱜᱮ᱾ ᱟᱫᱚ ᱱᱤᱛᱚᱜ ᱟᱞᱮ ᱱᱤᱱᱟᱹᱜ ᱫᱟᱹᱵᱤ ᱞᱮ ᱫᱚᱦᱚᱭᱮᱫᱼᱟ ᱡᱮ ᱵᱟᱝ, ᱟᱞᱮ ᱱᱚᱣᱟ ᱫᱟᱭᱤᱛᱛᱚ ᱨᱮ ᱡᱟᱦᱟᱸᱭ ᱡᱮᱭ ᱢᱮᱱᱟᱭᱟ, ᱵᱟᱠᱷᱟᱱ ᱡᱟᱦᱟᱸᱭ ᱠᱚ ᱪᱮᱛᱟᱱ ᱫᱚᱯᱷᱟ ᱨᱮᱱ ᱢᱮᱱᱟᱜ ᱠᱚ ᱛᱟᱵᱚᱱᱟ, ᱡᱮᱭ ᱠᱚ ᱵᱟᱠᱷᱟᱱ ᱟᱥᱤᱥᱴᱮᱱᱴ ᱡᱮᱭ ᱠᱚ, ᱩᱱᱠᱩ ᱠᱚ ᱦᱮᱡ ᱠᱟᱛᱮ ᱟᱞᱮ ᱱᱩᱠᱩ ᱠᱚ ᱱᱚᱣᱟ ᱠᱚ ᱧᱮᱞ ᱤᱫᱤ ᱠᱟᱛᱮ, ᱛᱚᱫᱟᱨᱚᱠ ᱤᱫᱤ ᱠᱟᱛᱮ ᱩᱱᱠᱩ ᱥᱟᱞᱟᱜ ᱟᱞᱮ ᱢᱤᱫ ᱵᱟᱨ ᱯᱚᱫ ᱨᱚᱯᱚᱲ ᱥᱟᱱᱟᱭᱮᱫ ᱞᱮ᱾ ᱤᱱᱟᱹᱜᱮ ᱟᱞᱮ ᱱᱚᱣᱟ ᱵᱮᱣᱨᱟ ᱯᱟᱦᱴᱟ ᱥᱮᱫ ᱠᱷᱚᱱ ᱞᱮ ᱠᱟᱛᱷᱟ ᱞᱮ ᱫᱚᱦᱚᱭᱮᱫᱼᱟ᱾ ᱟᱹᱞᱤᱧᱟᱜ ᱧᱩᱛᱩᱢ ᱫᱚ ᱟᱹᱛᱩ ᱨᱩᱜᱽᱱᱟᱰᱤ, ᱢᱚᱝᱜᱚᱞ ᱦᱟᱸᱥᱫᱟ᱾ ᱛᱚ ᱱᱚᱣᱟ ᱠᱩᱞᱦᱤ ᱠᱚ ᱰᱷᱟᱹᱞᱟᱹᱭᱮᱜᱼᱟ, ᱱᱚᱣᱟ ᱰᱷᱟᱹᱞᱟᱹᱭ ᱢᱟ ᱱᱟᱥᱮ ᱦᱚᱸ ᱵᱟᱝᱞᱤᱧ ᱠᱩᱥᱤᱭᱟᱜ ᱠᱟᱱᱟ᱾ ᱟᱹᱞᱤᱧ ᱦᱚᱸ ᱥᱮᱫᱟᱭ ᱞᱤᱧ ᱢᱤᱥᱛᱨᱤ ᱜᱮ ᱛᱟᱦᱮᱱ᱾ ᱟᱨ ᱱᱚᱣᱟ ᱢᱟ ᱦᱟᱥᱟ ᱛᱮᱠᱚ ᱰᱷᱟᱹᱞᱟᱹᱭ ᱟᱠᱟᱜᱼᱟ᱾ ᱦᱟᱥᱟ ᱛᱮ ᱰᱷᱟᱹᱞᱟᱹᱭ ᱨᱮᱭᱟᱜ ᱢᱟ ᱦᱩᱱᱟᱹᱝ ᱵᱟᱹᱱᱩᱜ ᱟᱱᱟ, ᱥᱤᱨᱢᱤᱴ ᱛᱮᱠᱚ ᱰᱷᱟᱹᱞᱟᱹᱭᱟ, ᱟᱹᱞᱤᱧ ᱵᱟᱹᱞᱤᱧ ᱵᱟᱲᱟᱭᱟ᱾ ᱱᱤᱛᱚᱜ ᱜᱮᱥᱮ ᱞᱤᱧ ᱦᱟᱲᱟᱢ ᱮᱱᱛᱮ ᱵᱟᱹᱞᱤᱧ ᱠᱟᱹᱢᱤ ᱠᱟᱱᱟ᱾ ᱟᱹᱞᱤᱧ ᱦᱚᱸᱞᱤᱧ ᱠᱟᱹᱢᱤ ᱛᱟᱦᱮᱸᱫ ᱱᱚᱣᱟ ᱢᱤᱥᱛᱨᱤ ᱠᱚᱫᱚ᱾ ᱟᱫᱚ ᱱᱚᱣᱟ ᱠᱚᱫᱚ ᱟᱞᱮᱭᱟᱜ ᱢᱮᱱ ᱫᱚᱞᱮ ᱚᱪᱚᱜ ᱨᱩᱣᱟᱹᱲ ᱦᱚᱪᱚ ᱠᱚ ᱞᱟᱹᱜᱤᱫ ᱱᱟᱦᱟᱜ ᱱᱚᱣᱟ᱾ ᱱᱚᱜᱼᱚᱭ ᱧᱮᱞ ᱵᱤᱱ, ᱢᱮᱱ ᱵᱤᱱ, ᱢᱮᱱ ᱵᱤᱱ᱾ ᱱᱚᱜᱼᱚᱭ ᱱᱚᱜᱼᱚᱭ ᱧᱮᱞ ᱯᱮ, ᱯᱩᱨᱟᱹ ᱮᱠᱮᱱ ᱦᱟᱥᱟ ᱜᱮ ᱧᱮᱞᱚᱜ ᱠᱟᱱᱟ ᱱᱚᱣᱟ, ᱟᱨ ᱰᱷᱟᱹᱞᱟᱹᱭ ᱠᱟᱱᱟ, ᱱᱚᱣᱟ ᱰᱷᱟᱹᱞᱟᱹᱭ ᱠᱟᱱᱟ᱾ ᱦᱳᱭ᱾ ᱦᱮᱸ ᱥᱮ? ᱱᱚᱜᱼᱚᱭ ᱱᱚᱝᱠᱟ ᱦᱚᱸ ᱰᱷᱟᱹᱞᱟᱹᱭ, ᱚᱱᱟ ᱦᱟᱥᱟ ᱥᱟᱵ ᱠᱟᱛᱮ ᱨᱟᱠᱟᱵ ᱧᱚᱜ ᱵᱤᱱ ᱥᱮ᱾ ᱱᱚᱜᱼᱚᱭ ᱥᱤᱢᱮᱱᱴ ᱠᱟᱱᱟ ᱱᱟᱦᱟᱜ, ᱱᱚᱣᱟ ᱢᱟ ᱢᱚᱥᱞᱟ ᱠᱟᱱᱟ᱾ ᱢᱚᱥᱞᱟ ᱠᱟᱱᱟ ᱦᱩᱱᱟᱹᱝ, ᱱᱚᱣᱟ ᱫᱚ ᱢᱚᱥᱞᱟ᱾ ᱰᱷᱟᱹᱞᱟᱹᱭ ᱢᱟᱞ ᱠᱟᱱᱟ, ᱰᱷᱟᱹᱞᱟᱹᱭ ᱢᱟᱞ᱾ ᱦᱟᱥᱟ ᱞᱮᱠᱟ ᱧᱮᱞᱚᱜ ᱠᱟᱱ᱾ ᱰᱷᱟᱹᱞᱟᱹᱭ ᱢᱟᱞ ᱠᱟᱱᱟ, ᱰᱷᱟᱹᱞᱟᱹᱭ ᱢᱟᱞ᱾ ᱰᱷᱟᱹᱞᱟᱹᱭ ᱢᱟᱞ᱾ ᱛᱤ ᱛᱮ ᱪᱷᱟᱲᱟᱣ ᱠᱟᱱᱟ, ᱚᱠᱟ ᱠᱟᱱᱟ? ᱢᱮᱱ ᱫᱚᱦᱲᱟ ᱪᱷᱟᱲᱟᱣ ᱥᱮ ᱫᱚᱦᱲᱟ᱾ ᱰᱷᱟᱹᱞᱟᱹᱭ ᱢᱟᱞ᱾ ᱰᱷᱟᱹᱞᱟᱹᱭ ᱢᱟᱞ ᱦᱚᱸ ᱵᱟᱭ ᱪᱷᱟᱲᱟᱣ᱾ ᱵᱟᱝ ᱜᱮ, ᱟᱪᱪᱷᱟ, ᱴᱷᱤᱠ ᱜᱮᱭᱟ, ᱦᱚᱞᱟᱱᱟᱜ ᱠᱟᱱᱟ, ᱛᱮᱦᱮᱧ ᱱᱚᱨᱚᱢ ᱜᱮᱭᱟ, ᱢᱟᱱᱟᱜ ᱠᱟᱱᱟ ᱵᱚᱱ᱾ ᱠᱤᱱᱛᱩ ᱟᱞᱟᱜᱽ ᱦᱩᱱᱟᱹᱝ ᱨᱚᱝ ᱦᱩᱱᱟᱹᱝ ᱧᱮᱞᱚᱜ ᱫᱚᱨᱠᱟᱨ᱾ ᱦᱳᱭ, ᱢᱟᱱᱮ ᱨᱚᱝ ᱦᱩᱱᱟᱹᱝ ᱥᱤᱢᱮᱱᱴ ᱠᱟᱞᱟᱨ ᱦᱚᱸ ᱱᱟᱥᱮ ᱨᱮᱦᱚᱸ ᱦᱩᱱᱟᱹᱝ ᱦᱤᱡᱩᱜ ᱠᱟᱛᱷᱟ ᱪᱮ᱾ ᱯᱨᱚᱛᱷᱚᱢ ᱦᱤᱞᱳᱜ ᱫᱚ ᱵᱟᱭ ᱫᱷᱚᱨᱟᱜᱼᱟ, ᱠᱤᱱᱛᱩ ᱛᱮᱦᱮᱧ ᱢᱟ ᱦᱩᱱᱟᱹᱝ ᱚᱱᱟ ᱠᱟᱞᱟᱨ ᱨᱟᱠᱟᱵ ᱨᱮᱱᱟᱜ ᱠᱟᱛᱷᱟ᱾ ᱦᱚᱞᱟ ᱛᱮᱦᱮᱧ ᱫᱷᱚᱨᱟᱜ ᱜᱮ ᱦᱟᱱᱮ ᱦᱟᱱᱛᱮ ᱦᱚᱸ ᱠᱟᱱ ᱜᱮᱭᱟ᱾ ᱚᱱᱟ ᱦᱚᱸ ᱥᱮᱬᱟ ᱨᱚᱰ ᱵᱮᱱᱟᱜ ᱠᱟᱱᱟ, ᱥᱮᱬᱟ ᱨᱚᱰ ᱵᱮᱱᱟᱜ ᱠᱟᱱᱟ, ᱯᱩᱨᱟᱹ ᱞᱚᱥᱚᱫ ᱩᱛᱟᱹᱨ ᱠᱟᱱᱟ, ᱯᱩᱨᱟᱹ ᱞᱚᱥᱚᱫ, ᱯᱩᱨᱟᱹ ᱞᱚᱥᱚᱫ᱾